ᱛᱮᱦᱮᱧ ᱟᱥᱟᱢ ᱨᱮᱱ ᱛᱤᱱᱟᱹᱜ ᱥᱟᱱᱛᱟᱞ ᱵᱚᱭᱦᱟ ᱠᱚ ᱠᱟᱱᱟ ᱵᱚ, ᱛᱚ ᱱᱚᱣᱟ ᱞᱟᱹᱜᱤᱫ ᱛᱮᱦᱮᱧ ᱫᱚ ᱢᱚᱡᱽ ᱟᱨ ᱠᱩᱥᱤ ᱟᱨ ᱨᱟᱹᱥᱠᱟᱹ ᱨᱮᱱᱟᱜ ᱫᱤᱱ ᱠᱟᱱᱟ᱾ ᱟᱥᱟᱢ ᱥᱚᱨᱠᱟᱨ ᱤᱛᱤᱢᱚᱫᱽᱫᱷᱮ ᱟᱵᱚᱣᱟᱜ ᱢᱤᱰᱤᱭᱟᱢ ᱮ ᱟᱸᱜᱚᱪ ᱠᱮᱫᱟ, ᱵᱷᱟᱥᱟᱭ ᱟᱸᱜᱚᱪ ᱠᱮᱫ ᱛᱟᱵᱚᱱᱟ᱾ ᱟᱨ ᱱᱚᱣᱟ ᱞᱟᱹᱜᱤᱫ ᱛᱮ ᱟᱭᱢᱟ ᱫᱤᱱ ᱫᱟᱹᱵᱤ ᱫᱟᱣᱟ ᱛᱟᱦᱮᱸ ᱠᱟᱱᱟ, ᱥᱮ ᱟᱞᱮᱭᱟᱜ ᱮᱠᱚᱨᱰ ᱨᱮᱦᱚᱸ ᱚᱞ ᱛᱟᱦᱮᱸ ᱠᱟᱱᱟ᱾ ᱚᱱᱟ ᱞᱮᱠᱟᱛᱮ ᱛᱮᱦᱮᱧ ᱟᱹᱰᱤ ᱠᱩᱥᱤ ᱟᱨ ᱨᱟᱹᱥᱠᱟᱹᱧ ᱚᱱᱩᱵᱷᱚᱵ ᱮᱫᱟ᱾ ᱟᱨ ᱥᱟᱶᱛᱮ ᱟᱥᱟᱢ ᱨᱮᱱ ᱥᱤᱨᱟᱹ ᱢᱚᱱᱛᱨᱤ ᱰᱚᱠᱴᱚᱨ ᱦᱤᱢᱚᱱᱛᱚ ᱵᱤᱥᱣᱟ ᱥᱚᱨᱢᱟ ᱥᱟᱶᱛᱮ ᱱᱩᱭ ᱟᱵᱚ ᱟᱥᱟᱢ ᱵᱤᱫᱷᱟᱱ ᱥᱚᱵᱷᱟ ᱨᱮᱱ ᱚᱫᱽᱫᱷᱚᱠᱚ ᱚᱠᱚᱭᱴᱟᱜ ᱠᱟᱱᱟᱭ ᱵᱤᱥᱣᱚᱡᱤᱛ ᱫᱚᱭᱢᱟᱨᱤ ᱱᱚᱰᱮ ᱦᱮᱡ ᱟᱠᱟᱱ, ᱟᱨ ᱟᱥᱟᱢ ᱨᱮᱱ ᱡᱚᱛᱚ ᱢᱚᱱᱛᱨᱤ ᱥᱚᱵᱷᱟ ᱠᱚᱜᱮ AWDC ᱥᱮᱫ ᱠᱷᱚᱱ ᱟᱭᱢᱟ ᱟᱭᱢᱟ ᱜᱩᱱᱢᱟᱱ ᱡᱚᱦᱟᱨ ᱟᱨ ᱢᱟᱱᱚᱛ ᱡᱚᱦᱟᱨ ᱞᱮ ᱮᱢᱟ ᱠᱚ ᱠᱟᱱᱟ᱾ ᱪᱮᱫ ᱢᱮᱱᱮᱫ ᱠᱟᱱᱟ? ᱟᱨ ᱯᱨᱚᱛᱮᱠ ᱡᱟᱹᱛᱟᱜ ᱢᱤᱫᱴᱮᱡ ᱥᱠᱨᱤᱯᱴ ᱢᱟ ᱛᱟᱦᱮᱱ ᱡᱟᱹᱨᱩᱲ ᱜᱮᱭᱟ᱾ ᱦᱚᱭᱛᱳ ᱮᱱᱟᱱ ᱫᱚ ᱚᱲᱟᱜ ᱵᱟᱝ ᱛᱟᱦᱮᱸ ᱠᱟᱱ ᱛᱟᱵᱚᱱᱟ, ᱚᱠᱚᱭᱟᱜ ᱠᱩᱰᱟᱹᱢ ᱥᱟᱛᱮ ᱯᱤᱸᱰᱟᱹ ᱠᱚᱨᱮ ᱵᱚ ᱛᱟᱦᱮᱸ ᱟᱥᱨᱚᱭ ᱠᱟᱱ ᱛᱟᱦᱮᱱᱟ᱾ ᱱᱤᱛ ᱫᱚ ᱟᱵᱚᱣᱟᱜ ᱚᱲᱟᱜ ᱦᱩᱭᱱᱟ ᱚᱞ ᱪᱤᱠᱤ, ᱚᱞ ᱪᱤᱠᱤ ᱛᱮᱵᱚ ᱯᱟᱲᱦᱟᱜᱼᱟ᱾ ᱦᱮᱸ, ᱡᱟᱦᱟᱱ ᱚᱥᱩᱵᱤᱫᱷᱟ ᱪᱮᱫ ᱦᱚᱸ ᱵᱟᱹᱱᱩᱜᱼᱟ᱾ ᱡᱚᱛᱚ ᱡᱮᱨᱚᱠᱚᱢ ᱪᱟᱭᱱᱟ ᱨᱮ ᱪᱟᱭᱱᱟ ᱠᱚᱣᱟᱜ ᱥᱠᱨᱤᱯᱴ ᱦᱮᱱᱟᱜᱼᱟ, ᱵᱷᱩᱴᱟᱱ ᱠᱚᱣᱟᱜ ᱥᱠᱨᱤᱯᱴ ᱦᱮᱱᱟᱜᱼᱟ, ᱟᱨ ᱵᱮᱝᱜᱚᱞᱤ ᱠᱚᱣᱟᱜ ᱵᱮᱝᱜᱚᱞᱤ ᱥᱠᱨᱤᱯᱴ ᱦᱮᱱᱟᱜᱼᱟ, ᱟᱨ ᱢᱩᱥᱞᱤᱢ ᱠᱟᱣᱩᱱᱴᱨᱤ ᱨᱮᱵᱚ ᱧᱮᱞ ᱠᱮᱭᱟ ᱱᱩᱠᱩ ᱩᱨᱫᱩ ᱥᱮ ᱮᱨᱟᱵᱤᱠ ᱥᱠᱨᱤᱯᱴ ᱦᱮᱱᱟᱜ ᱛᱟᱠᱚᱣᱟ᱾ ᱚᱱᱟ ᱞᱮᱠᱟ ᱛᱮᱜᱮ ᱢᱤᱫᱴᱮᱱ ᱥᱟᱱᱛᱟᱞᱤ ᱥᱠᱨᱤᱯᱴ ᱦᱩᱭᱱᱟ, ᱢᱤᱫᱴᱮᱱ ᱩᱯᱨᱩᱢ ᱦᱩᱭᱮᱱ ᱛᱟᱵᱚᱱᱟ, ᱟᱵᱚᱣᱟᱜ ᱚᱲᱟᱜ ᱦᱩᱭᱱᱟ᱾ ᱱᱚᱣᱟ ᱢᱟ ᱟᱹᱰᱤ ᱠᱩᱥᱤ ᱟᱨ ᱨᱟᱹᱥᱠᱟᱹ ᱨᱮ ᱟᱨ ᱢᱚᱡᱽ ᱨᱮᱱᱟᱜ ᱠᱟᱛᱷᱟ᱾